ᱦᱮᱞᱳ ᱯᱷᱨᱮᱱᱰ, ᱡᱚᱦᱟᱨ ᱜᱮ᱾ ᱤᱧ ᱟᱥᱟ ᱟᱯᱮ ᱯᱮ ᱧᱮᱞᱮᱫᱼᱟ ᱥᱟᱱᱛᱟᱲᱤ ᱠᱨᱤᱭᱮᱴᱤᱵᱷᱤᱴᱤ᱾ ᱛᱚ ᱯᱷᱨᱮᱱᱰ, ᱯᱳᱭᱞᱳ ᱡᱟᱦᱟᱸ ᱵᱷᱤᱰᱤᱭᱳ ᱤᱧ ᱟᱯᱞᱳᱰ ᱞᱮᱫ ᱟᱹᱧ, ᱛᱚ ᱚᱸᱰᱮᱧ ᱞᱟᱹᱭᱟᱫ ᱯᱮ ᱛᱟᱦᱮᱸᱫ ᱟᱯᱮ ᱪᱮᱫ ᱞᱮᱠᱟ ᱨᱮ ᱦᱚᱯ ᱯᱷᱚᱱᱴ ᱯᱮ ᱧᱟᱢᱟ᱾ ᱛᱚ ᱰᱤᱥᱠᱨᱤᱯᱥᱚᱱ ᱨᱮ ᱞᱤᱝᱠ ᱢᱮᱱᱟᱜᱼᱟ, ᱛᱚ ᱟᱯᱮ ᱚᱸᱰᱮ ᱥᱮᱱ ᱠᱟᱛᱮ ᱚᱱᱟ ᱦᱚᱯ ᱯᱷᱚᱱᱴ ᱟᱯᱮ ᱯᱮ ᱤᱱᱥᱴᱚᱞ ᱫᱟᱲᱮᱭᱟᱜᱼᱟ, ᱥᱮ ᱟᱯᱮ ᱰᱟᱣᱩᱱᱞᱳᱰ ᱫᱟᱲᱮᱭᱟᱜᱼᱟ ᱯᱮ᱾ ᱛᱚ ᱱᱚᱣᱟ ᱵᱷᱤᱰᱤᱭᱳ ᱨᱮ ᱤᱧ ᱡᱟᱦᱟᱸᱧ ᱞᱟᱹᱭ ᱟᱵᱚᱱ ᱠᱟᱱᱟ, ᱥᱮ ᱱᱚᱣᱟ ᱦᱩᱭᱩᱜ ᱠᱟᱱᱟ ᱟᱵᱚ ᱠᱤᱯᱮᱰ᱾ ᱛᱚ ᱦᱚ ᱠᱤᱯᱮᱰ ᱵᱟᱝ, ᱞᱟᱲᱠᱟ ᱠᱤᱯᱮᱰ᱾ ᱟᱵᱚ ᱟᱹᱰᱤᱜᱟᱱ ᱦᱚᱲᱜᱮ ᱤᱭᱩᱡᱽ ᱟᱠᱟᱫᱼᱟ ᱠᱚ ᱥᱟᱱᱛᱟᱲᱤ ᱠᱤᱯᱮᱰ, ᱚᱞᱪᱤᱠᱤ ᱠᱤᱯᱮᱰ᱾ ᱛᱚ ᱚᱱᱠᱟᱜᱮ ᱱᱚᱣᱟ ᱦᱚᱸ ᱦᱚ ᱠᱤᱯᱮᱰ ᱵᱟᱝ, ᱞᱟᱲᱠᱟ ᱠᱤᱯᱮᱰ ᱟᱯᱮ ᱤᱭᱩᱡᱽ ᱫᱟᱲᱮᱭᱟᱜᱼᱟ ᱯᱮ ᱮᱱᱰᱨᱚᱭᱮᱰ ᱢᱳᱵᱟᱭᱤᱞ ᱨᱮ᱾ ᱛᱚ ᱫᱮᱞᱟ ᱵᱚᱱ ᱢᱟᱲᱟᱝ ᱥᱮᱫ ᱵᱷᱤᱰᱤᱭᱳ ᱧᱮᱞ ᱢᱟ, ᱪᱮᱫ ᱞᱮᱠᱟᱨᱮ ᱟᱯᱮ ᱤᱱᱥᱴᱚᱞ ᱠᱟᱛᱮ ᱯᱮ ᱤᱭᱩᱡᱽ ᱠᱮᱭᱟ, ᱞᱟᱹᱭ ᱟᱠᱟᱫ ᱵᱚᱱᱟ ᱱᱚᱣᱟ ᱵᱷᱤᱰᱤᱭᱳ ᱨᱮ᱾ ᱛᱚ ᱫᱮᱞᱟ ᱵᱚᱱ, ᱚᱠᱚᱭ ᱠᱚ ᱤᱧᱟᱹᱜ ᱪᱮᱱᱮᱞ ᱵᱟᱯᱮ ᱥᱟᱵᱥᱠᱨᱟᱭᱤᱵ ᱟᱠᱟᱫ ᱥᱟᱱᱛᱟᱲᱤ ᱠᱨᱤᱭᱮᱴᱤᱵᱷᱤᱴᱤ, ᱛᱚ ᱥᱟᱵᱥᱠᱨᱟᱭᱤᱵ ᱨᱮ ᱠᱞᱤᱠ ᱢᱮ, ᱤᱱᱟᱹ ᱛᱟᱭᱚᱢ ᱱᱳᱴᱤᱯᱷᱤᱠᱮᱥᱚᱱ ᱦᱤᱡᱩᱜᱼᱟ, ᱱᱳᱴᱤᱯᱷᱤᱠᱮᱥᱚᱱ ᱨᱮ ᱠᱞᱤᱠ ᱢᱮ, ᱤᱱᱟᱹ ᱛᱟᱭᱚᱢ ᱚᱞ ᱱᱳᱴᱤᱯᱷᱤᱠᱮᱥᱚᱱ ᱨᱮ ᱠᱞᱤᱠ ᱢᱮ᱾ ᱛᱚ ᱫᱮᱞᱟ ᱵᱚ ᱯᱷᱨᱮᱱᱰ, ᱢᱟᱲᱟᱝ ᱥᱮᱫ ᱵᱷᱤᱰᱤᱭᱳ ᱧᱮᱞ ᱢᱟ, ᱟᱯᱮ ᱪᱮᱫ ᱞᱮᱠᱟᱨᱮ ᱦᱚ ᱠᱤᱯᱮᱰ ᱫᱚᱯᱮ ᱤᱭᱩᱡᱟ, ᱱᱚᱣᱟ ᱵᱷᱤᱰᱤᱭᱳ ᱨᱤᱧ ᱞᱟᱹᱭ ᱟᱠᱟᱫ ᱵᱚᱱᱟ᱾ ᱛᱚ ᱫᱮᱞᱟ ᱵᱚ ᱢᱟᱲᱟᱝ ᱥᱮᱫ ᱵᱷᱤᱰᱤᱭᱳ ᱧᱮᱞ ᱢᱮ᱾ ᱯᱷᱨᱮᱱᱰ, ᱫᱮᱞᱟ ᱵᱚ ᱥᱮᱱᱚᱜ ᱢᱟ ᱯᱞᱮ ᱥᱴᱳᱨ ᱨᱮ᱾ ᱯᱞᱮ ᱥᱴᱳᱨ ᱨᱮ ᱦᱚ ᱮᱯ ᱥᱟᱨᱪ ᱠᱟᱛᱮ, ᱛᱚ ᱞᱟᱛᱟᱨ ᱨᱮ ᱧᱮᱞ ᱢᱟ ᱩᱨᱟᱝ ᱥᱤᱴᱤ ᱦᱚ ᱠᱤᱵᱳᱨᱰ᱾ ᱛᱚ ᱱᱚᱣᱟ ᱵᱟᱫᱚᱞ ᱢᱩᱨᱢᱩ ᱛᱤᱠᱤᱱ ᱠᱤᱱ ᱵᱮᱱᱟᱣ ᱟᱠᱟᱫ᱾ ᱱᱚᱣᱟ ᱦᱩᱭᱩᱜ ᱠᱟᱱᱟ 4.25 ᱨᱤᱵᱷᱤᱭᱩ, ᱨᱮᱴᱤᱝ ᱦᱩᱭᱩᱜ ᱠᱟᱱᱟ 3 ᱯᱞᱟᱥ, ᱰᱟᱣᱩᱱᱞᱳᱰ ᱦᱩᱭᱩᱜ ᱠᱟᱱᱟ 500 ᱯᱞᱟᱥ ᱰᱟᱣᱩᱱᱞᱳᱰ᱾ ᱛᱚ ᱱᱚᱣᱟ ᱟᱵᱚ ᱦᱚ ᱦᱚᱲ ᱠᱚ ᱞᱟᱹᱜᱤᱫ, ᱛᱚ ᱥᱟᱱᱛᱟᱲ ᱞᱟᱹᱜᱤᱫ ᱫᱚ ᱟᱹᱰᱤᱜᱟᱱ ᱠᱤᱵᱳᱨᱰ ᱚᱰᱚᱠ ᱟᱠᱟᱱᱟ, ᱚᱞᱪᱤᱠᱤ ᱥᱟᱱᱛᱟᱲᱤ ᱠᱤᱵᱳᱨᱰ ᱟᱹᱰᱤᱜᱟᱱ ᱚᱰᱚᱠ ᱟᱠᱟᱱᱟ᱾ ᱛᱚ ᱱᱚᱣᱟ ᱡᱚᱭᱮᱱ ᱦᱚᱸᱵᱚ ᱡᱚᱭᱮᱱ ᱫᱟᱲᱮᱭᱟᱜᱼᱟ, ᱵᱮᱴᱟ ᱵᱷᱟᱨᱡᱚᱱ ᱦᱚᱸ᱾ ᱡᱚᱭᱮᱱ ᱚᱞ ᱟᱠᱟᱱ ᱴᱷᱮᱱ ᱠᱞᱤᱠ ᱠᱮᱫ ᱠᱷᱟᱱ ᱵᱮᱴᱟ ᱵᱷᱟᱨᱡᱚᱱ ᱡᱚᱭᱮᱱᱚᱜᱼᱟ᱾ ᱛᱚ ᱱᱚᱣᱟ ᱟᱵᱚ ᱪᱮᱫ ᱞᱮᱠᱟ ᱵᱚ ᱤᱭᱩᱡᱟ, ᱤᱧ ᱫᱮᱞᱟᱧ ᱞᱟᱹᱭ ᱟᱵᱚᱱᱟ᱾ ᱛᱚ ᱫᱮᱞᱟ ᱵᱚ ᱱᱚᱣᱟ ᱟᱵᱚ ᱤᱱᱥᱴᱚᱞ ᱠᱮᱫ ᱛᱟᱭᱚᱢ ᱟᱵᱚ ᱥᱮᱱᱚᱜᱼᱟ, ᱤᱫᱤ ᱯᱮᱭᱟᱹᱧ ᱥᱮᱴᱤᱝ ᱨᱮ᱾ ᱥᱮᱴᱤᱝ ᱨᱮ ᱥᱮᱱ ᱠᱟᱛᱮ ᱚᱸᱰᱮ ᱮᱰᱤᱥᱚᱱᱟᱞ ᱥᱮᱴᱤᱝ ᱛᱟᱦᱮᱸ ᱠᱚᱜᱼᱟ, ᱮᱰᱤᱥᱚᱱᱟᱞ ᱥᱮᱴᱤᱝ ᱛᱟᱦᱮᱸ ᱠᱚᱜᱼᱟ, ᱚᱸᱰᱮ ᱠᱞᱤᱠ ᱠᱟᱛᱮ, ᱛᱚ ᱱᱚᱰᱮ ᱧᱮᱞ ᱢᱮ ᱞᱮᱝᱜᱩᱭᱮᱡᱽ ᱤᱱᱯᱩᱴ ᱚᱞ ᱠᱚᱜᱼᱟ, ᱚᱸᱰᱮ ᱠᱞᱤᱠ ᱢᱮ᱾ ᱚᱸᱰᱮ ᱠᱞᱤᱠ ᱠᱮᱫ ᱛᱟᱭᱚᱢ ᱱᱚᱰᱮ ᱧᱮᱞ ᱢᱮ ᱢᱮᱱᱮᱡᱽ ᱠᱤᱵᱳᱨᱰ, ᱱᱚᱰᱮ ᱛᱟᱦᱮᱸ ᱠᱚᱜᱼᱟ ᱡᱮ ᱳᱨᱮᱝ ᱥᱤᱴᱤ, ᱛᱚ ᱱᱚᱜᱼᱚᱭ ᱛᱚᱨᱟ ᱳᱨᱮᱝ ᱥᱤᱴᱤ ᱦᱚ ᱠᱤᱵᱳᱨᱰ ᱱᱚᱣᱟ ᱮᱱᱮᱵᱚᱞ ᱦᱩᱭᱩᱜᱼᱟ, ᱰᱤᱥᱮᱵᱚᱞ ᱛᱟᱦᱮᱸ ᱠᱚᱜᱼᱟ ᱥᱮ, ᱚᱱᱟ ᱮᱱᱮᱵᱚᱞ ᱦᱩᱭᱩᱜᱼᱟ᱾ ᱮᱱᱮᱵᱚᱞ ᱦᱩᱭᱮᱱ ᱛᱟᱭᱚᱢ ᱱᱚᱣᱟ ᱟᱯᱮ ᱤᱭᱩᱡᱽ ᱫᱟᱲᱮᱭᱟᱜᱼᱟ ᱯᱮ᱾ ᱮᱸᱰᱮ ᱠᱷᱚᱱ ᱛᱮ ᱠᱚᱨᱮᱠᱴ ᱠᱤᱵᱳᱨᱰ ᱨᱮ ᱠᱞᱤᱠᱟ, ᱮᱸᱰᱮ ᱠᱷᱚᱱ ᱛᱮ ᱞᱮᱝᱜᱩᱭᱮᱡᱽ ᱱᱚᱰᱮ ᱪᱮᱧᱡᱟ᱾ ᱡᱟᱦᱟᱸ ᱪᱚ ᱞᱮᱝᱜᱩᱭᱮᱡᱽ ᱪᱮᱧᱡᱽ ᱚᱯᱥᱚᱱ ᱛᱟᱦᱮᱸ ᱠᱚᱜᱼᱟ, ᱚᱸᱰᱮ ᱞᱮᱝᱜᱩᱭᱮᱡᱽ ᱪᱮᱧᱡᱽ ᱚᱯᱥᱚᱱ ᱨᱮ ᱠᱞᱤᱠᱟ᱾ ᱛᱚ ᱳᱨᱮᱝ ᱥᱤᱴᱤ ᱦᱚ ᱠᱤᱵᱳᱨᱰ ᱞᱟᱛᱟᱨ ᱨᱮ ᱚᱞ ᱟᱠᱟᱱᱟ, ᱚᱸᱰᱮ ᱠᱞᱤᱠᱟ᱾ ᱚᱸᱰᱮ ᱠᱞᱤᱠ ᱠᱮᱫ ᱛᱟᱭᱚᱢ ᱟᱯᱮ ᱟᱨᱟᱢ ᱥᱮ ᱦᱚ ᱛᱮᱯᱮ ᱚᱞ ᱫᱟᱲᱮᱭᱟᱜᱼᱟ᱾ ᱛᱚ ᱫᱮᱞᱟ ᱵᱚ ᱚᱸᱰᱮ ᱠᱞᱤᱠ ᱮᱜ ᱟᱹᱧ᱾ ᱠᱞᱤᱠ ᱠᱮᱫ ᱛᱟᱭᱚᱢ ᱤᱫᱤ ᱯᱮᱭᱟᱹᱧ ᱱᱳᱴᱤᱥ ᱵᱳᱨᱰ᱾ ᱱᱳᱴᱤᱥ ᱵᱳᱨᱰ ᱨᱮ ᱱᱚᱰᱮ ᱤᱧ ᱴᱟᱭᱤᱯ ᱠᱟᱛᱮᱧ ᱧᱮᱞ ᱦᱚᱪᱚ ᱯᱮᱭᱟ ᱡᱮ ᱱᱚᱜᱼᱚᱭ ᱧᱮᱞ ᱢᱟ ᱦᱚ ᱦᱮᱡ ᱮᱱᱟ, ᱦᱚ ᱠᱤᱵᱳᱨᱰ ᱦᱮᱡ ᱮᱱᱟ, ᱚᱴᱳᱢᱮᱴᱤᱠᱞᱤ ᱦᱚ ᱠᱤᱵᱳᱨᱰ ᱦᱮᱡ ᱮᱱᱟ᱾ ᱛᱚ ᱱᱚᱰᱮ ᱟᱨ ᱪᱮᱫ ᱦᱚᱸ ᱵᱟᱝᱟ ᱡᱮ ᱦᱚ ᱠᱤᱵᱳᱨᱰ ᱦᱮᱡ ᱮᱱᱟ᱾ ᱱᱚᱣᱟ ᱴᱟᱭᱤᱯ ᱟᱫᱚ ᱱᱚᱰᱮ ᱵᱟᱭ ᱥᱳᱭᱮᱜᱼᱟ᱾ ᱪᱮᱫᱟᱜ ᱵᱟᱭ ᱥᱳᱭᱮᱜᱼᱟ? ᱱᱚᱣᱟ ᱯᱷᱚᱱᱴ ᱤᱱᱥᱴᱚᱞ ᱦᱩᱭᱩᱜᱼᱟ᱾ ᱱᱚᱣᱟ ᱯᱷᱚᱱᱴ ᱪᱮᱫ ᱞᱮᱠᱟ ᱨᱮᱯᱮ ᱰᱟᱣᱩᱱᱞᱳᱰᱟ? ᱰᱤᱥᱠᱨᱤᱯᱥᱚᱱ ᱨᱮ ᱵᱷᱤᱰᱤᱭᱳ ᱞᱤᱝᱠ ᱢᱮᱱᱟᱜᱼᱟ, ᱚᱱᱟ ᱵᱷᱤᱰᱤᱭᱳ ᱧᱮᱞ ᱠᱟᱛᱮ ᱟᱯᱮ ᱪᱮᱫ ᱞᱮᱠᱟ ᱨᱮᱯᱮ ᱰᱟᱣᱩᱱᱞᱳᱰᱟ ᱯᱷᱩᱞ ᱰᱤᱴᱮᱞ ᱞᱟᱹᱭ ᱟᱠᱟᱫ ᱞᱤᱧ᱾ ᱛᱚ ᱱᱚᱣᱟ ᱵᱷᱤᱰᱤᱭᱳ ᱪᱮᱫ ᱞᱮᱠᱟ ᱯᱮ ᱵᱩᱡᱷᱟᱹᱣ ᱠᱮᱜᱼᱟ, ᱠᱚᱢᱮᱱᱴ ᱵᱚᱠᱥ ᱨᱮ ᱠᱚᱢᱮᱱᱴ ᱠᱟᱛᱮ ᱞᱟᱹᱭ ᱟᱹᱞᱤᱧ ᱯᱮ᱾ ᱢᱟ ᱛᱚᱵᱮ ᱡᱚᱦᱟᱨ ᱜᱮ᱾